ᱫᱤᱯᱟᱧᱡᱚᱞᱤ ᱢᱟᱱᱰᱤ, ᱥᱨᱤᱢᱚᱛᱤ ᱢᱟᱱᱰᱤ, ᱚᱱᱟ ᱥᱟᱶᱛᱮ ᱥᱚᱨᱱᱚᱞᱚᱛᱟ ᱦᱚᱯᱚᱱ ᱢᱟᱹᱭ, ᱢᱚᱝᱜᱚᱞᱟ ᱥᱚᱨᱮᱱ, ᱥᱟᱱᱟᱢ ᱠᱚ ᱦᱤᱡᱩᱜ ᱛᱟᱵᱚᱱ ᱯᱮ ᱱᱤᱭᱟᱹ ᱩᱥᱩᱞ ᱯᱤᱸᱰᱟᱹ ᱪᱷᱟᱢᱰᱟ ᱞᱟᱛᱟᱨ ᱨᱮ᱾ ᱠᱚᱢᱤᱴᱤ ᱯᱟᱦᱴᱟ ᱠᱷᱚᱱ ᱟᱛᱟᱝ ᱫᱟᱨᱟᱢ ᱠᱟᱹᱢᱤ ᱦᱚᱨᱟ ᱵᱚᱱ ᱜᱚᱴᱟᱭᱟ᱾ ᱱᱤᱭᱟᱹ ᱩᱥᱩᱞ ᱯᱤᱸᱰᱟᱹ ᱪᱷᱟᱢᱰᱟ ᱞᱟᱛᱟᱨ ᱨᱮ ᱡᱟᱦᱟᱸᱭ ᱫᱚ ᱵᱤᱦᱟᱨ, ᱵᱮᱝᱜᱚᱞ, ᱟᱥᱟᱢ, ᱩᱲᱤᱥᱥᱟᱭ ᱦᱩᱞᱟᱹ ᱪᱩᱢᱠᱟᱹᱣ ᱠᱟᱫᱟ ᱢᱤᱥᱮᱥ ᱠᱚᱞᱯᱚᱱᱟ ᱦᱟᱸᱥᱫᱟ, ᱚᱱᱟ ᱥᱟᱶᱛᱮ ᱯᱟᱱᱛᱮ ᱨᱮ ᱢᱮᱱᱟᱭᱟ ᱵᱚᱸᱜᱟ ᱵᱚᱸᱜᱤ ᱢᱩᱨᱢᱩ, ᱯᱟᱱᱛᱮ ᱯᱟᱱᱛᱮ ᱢᱮᱱᱟᱭ ᱥᱨᱤᱢᱚᱛᱤ ᱢᱟᱱᱰᱤ, ᱫᱤᱯᱟᱧᱡᱚᱞᱤ ᱢᱟᱱᱰᱤ ᱟᱨ ᱱᱩᱠᱤᱱ ᱦᱚᱯᱚᱱ ᱢᱟᱹᱭ ᱢᱚᱝᱜᱚᱞᱟ ᱥᱚᱨᱮᱱ ᱥᱟᱶᱛᱮ ᱥᱚᱨᱱᱚᱞᱚᱛᱟ᱾ ᱚᱱᱟ ᱯᱟᱱᱛᱮ ᱨᱮ ᱢᱮᱱᱟᱭᱟ ᱚᱡᱚᱭ ᱢᱩᱨᱢᱩ, ᱨᱤᱢᱤᱞ ᱠᱤᱥᱠᱩ, ᱢᱤᱥᱴᱟᱨ ᱜᱚᱦᱤᱨᱟᱢ ᱢᱩᱨᱢᱩ᱾ ᱫᱮᱞᱟ ᱜᱟᱶᱛᱟ ᱨᱮᱱ ᱢᱟᱹᱭ ᱛᱟᱠᱚ ᱱᱩᱠᱩ ᱟᱛᱟᱝ ᱫᱟᱨᱟᱢ ᱞᱟᱹᱜᱤᱫ ᱛᱮ ᱥᱟᱢᱟᱝ ᱛᱮ ᱥᱚᱫᱚᱨᱚᱜ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱡᱟᱦᱟᱸ ᱥᱤᱵ ᱯᱩᱡᱟᱹ ᱞᱮᱥᱟᱲᱦᱮᱫ ᱛᱮ, ᱡᱟᱦᱟᱸ ᱯᱩᱡᱟᱹ ᱠᱩᱨᱩᱢᱩᱴᱩ ᱞᱮᱥᱟᱲᱦᱮᱫ ᱛᱮ ᱡᱟᱦᱟᱸ ᱯᱨᱳᱜᱨᱟᱢ ᱛᱮᱦᱮᱧ ᱫᱚᱦᱚ ᱦᱩᱭ ᱟᱠᱟᱱᱟ, ᱚᱱᱟ ᱠᱷᱟᱹᱛᱤᱨ ᱡᱟᱦᱟᱸ ᱨᱩᱥᱤᱠᱤᱭᱟᱹ ᱠᱚᱣᱟᱜ ᱟᱛᱟᱝ ᱫᱟᱨᱟᱢ ᱞᱟᱹᱜᱤᱫ ᱛᱮ ᱡᱚᱛᱚ ᱴᱩᱠᱩ ᱡᱟᱭᱡᱩᱜᱽ ᱫᱟᱲᱮ ᱠᱟᱣᱫᱟᱞᱮ, ᱚᱱᱟ ᱛᱮᱜᱮ ᱟᱞᱮ ᱠᱚᱢᱤᱴᱤᱭᱟᱹ ᱢᱟᱹᱭ ᱛᱟᱠᱚ ᱠᱚ ᱟᱛᱟᱝ ᱫᱟᱨᱟᱢᱮᱫ ᱠᱚᱣᱟ ᱥᱟᱱᱟᱢ ᱥᱤᱝᱜᱟᱨ ᱠᱚ᱾ ᱛᱚ ᱱᱚᱛᱮ ᱠᱷᱚᱱ ᱟᱨᱟᱢᱵᱷᱚᱜ ᱠᱟᱱᱟ᱾ ᱟᱪᱪᱷᱟ, ᱱᱤᱛᱚᱜ ᱫᱚᱠᱚ ᱟᱛᱟᱝ ᱫᱟᱨᱟᱢ ᱠᱟᱱᱟ ᱢᱚᱝᱜᱚᱞᱟ ᱢᱟᱹᱭ᱾ ᱟᱨ ᱯᱳᱭᱞᱳ ᱠᱚ ᱟᱛᱟᱝ ᱫᱟᱨᱟᱢ ᱠᱟᱱᱟ ᱦᱟᱸᱜ ᱱᱚᱣᱟ ᱫᱚ ᱥᱚᱨᱱᱚᱞᱚᱛᱟ, ᱱᱤᱛᱚᱜ ᱫᱚᱠᱚ ᱟᱛᱟᱝ ᱫᱟᱨᱟᱢᱮ ᱠᱟᱱᱟ ᱫᱤᱯᱟᱧᱡᱚᱞᱤ ᱢᱟᱱᱰᱤ᱾ ᱱᱤᱛᱚᱝ ᱫᱚᱠᱚ ᱟᱛᱟᱝ ᱫᱟᱨᱟᱢᱮ ᱠᱟᱱ ᱛᱟᱵᱚᱱᱟ ᱡᱷᱟᱱᱴᱤ ᱡᱷᱚᱡᱷᱩᱲᱤ ᱠᱮᱥᱮᱴ ᱮᱞᱵᱟᱢ ᱨᱮᱱ ᱥᱤᱝᱜᱟᱨ ᱥᱨᱤᱢᱚᱛᱤ ᱢᱟᱱᱰᱤ᱾ ᱱᱤᱭᱟᱹ ᱛᱟᱭᱱᱚᱢ ᱫᱚᱠᱚ ᱟᱛᱟᱝ ᱫᱟᱨᱟᱢᱮ ᱠᱟᱱᱟ ᱡᱟᱦᱟᱸᱭ ᱫᱚ ᱵᱤᱦᱟᱨ, ᱵᱮᱝᱜᱚᱞ, ᱟᱥᱟᱢ, ᱩᱲᱤᱥᱥᱟ ᱟᱵᱚᱣᱟᱜ ᱯᱤᱞᱪᱩ ᱵᱟᱠᱷᱳᱞ ᱚᱲᱟᱜ ᱥᱮᱨᱮᱧ ᱨᱟᱦᱟ ᱛᱮ ᱦᱩᱞᱟᱹ ᱪᱩᱢᱠᱟᱹᱣ ᱠᱟᱫᱟ ᱢᱤᱥᱮᱥ ᱠᱚᱞᱯᱚᱱᱟ ᱦᱟᱸᱥᱫᱟ᱾ ᱱᱤᱭᱟᱹ ᱛᱟᱭᱱᱚᱢ ᱫᱚᱠᱚ ᱟᱛᱟᱝ ᱫᱟᱨᱟᱢᱮ ᱠᱟᱱᱟ ᱵᱚᱸᱜᱟ ᱢᱟᱹᱭ, ᱢᱟᱱᱮ ᱵᱚᱸᱜᱟ ᱯᱩᱡᱟᱹ ᱦᱩᱭᱩᱜ ᱠᱟᱱᱟ, ᱩᱱᱤ ᱵᱚᱸᱜᱟ ᱢᱟᱹᱭ ᱜᱮᱠᱚ ᱟᱛᱟᱝ ᱫᱟᱨᱟᱢᱮ ᱠᱟᱱᱟ᱾ ᱱᱤᱛᱚᱝ ᱫᱚᱠᱚ ᱟᱛᱟᱝ ᱫᱟᱨᱟᱢᱮ ᱠᱟᱱᱟ ᱞᱚᱪᱚᱯᱚᱪᱚ ᱠᱮᱥᱮᱴ ᱮᱞᱵᱟᱢ ᱨᱮᱱ ᱥᱤᱝᱜᱟᱨ ᱚᱡᱚᱭ ᱢᱩᱨᱢᱩ᱾ ᱱᱤᱛᱚᱝ ᱫᱚᱠᱚ ᱟᱛᱟᱝ ᱫᱟᱨᱟᱢᱮ ᱠᱟᱱᱟ ᱢᱤᱥᱴᱟᱨ ᱨᱤᱢᱤᱞ ᱠᱤᱥᱠᱩ᱾ ᱱᱤᱛᱚᱝ ᱫᱚᱠᱚ ᱟᱛᱟᱝ ᱫᱟᱨᱟᱢᱮ ᱠᱟᱱᱟ ᱱᱤᱞᱢᱩᱱᱤ ᱫᱩᱸᱫᱩ ᱫᱩᱸᱫᱤ ᱮᱞᱵᱟᱢ ᱨᱮᱱ ᱥᱩᱯᱟᱨ ᱥᱤᱝᱜᱟᱨ ᱜᱚᱦᱤᱨᱟᱢ ᱢᱩᱨᱢᱩ᱾ ᱦᱮᱸ, ᱱᱤᱛᱚᱜ ᱫᱚᱠᱚ ᱟᱛᱟᱝ ᱫᱟᱨᱟᱢ ᱠᱚᱣᱟ, ᱦᱮᱸ, ᱡᱟᱦᱟᱸᱭ ᱫᱚ ᱰᱤᱰᱤ ᱵᱟᱝᱞᱟ ᱨᱮᱱ ᱢᱟᱹᱫᱟᱹᱲᱤᱭᱟᱹ ᱠᱟᱱᱟ ᱠᱚ, ᱱᱩᱠᱩ ᱫᱚ HD LCD ᱠᱚᱨᱮ ᱵᱚᱱ ᱧᱮᱞ ᱟᱠᱟᱫ ᱠᱚᱣᱟ᱾ ᱦᱮᱸ, ᱱᱤᱛᱚᱜ ᱫᱚ ᱢᱟᱹᱫᱟᱹᱲᱤᱭᱟᱹ ᱠᱚᱠᱚ ᱟᱛᱟᱝ ᱫᱟᱨᱟᱢ ᱠᱚᱣᱟ᱾ ᱦᱮᱸ, ᱮ ᱦᱚᱯᱚᱱ ᱢᱟᱹᱭ, ᱱᱚᱛᱮ ᱦᱤᱡᱩᱜ ᱯᱮ᱾ ᱮ ᱦᱚᱯᱚᱱ ᱢᱟᱹᱭ, ᱱᱚᱛᱮ ᱦᱤᱡᱩᱜ ᱯᱮ᱾ ᱡᱟᱦᱟᱸᱭ ᱯᱳᱭᱞᱳ ᱨᱮ ᱯᱮᱰ, ᱚᱠᱴᱳᱯᱮᱰ, ᱨᱮᱜᱽᱲᱟᱭ ᱠᱚᱴᱟᱵ ᱫᱟᱭ, ᱩᱱᱤ ᱫᱚ ᱦᱩᱭᱩᱜ ᱠᱟᱱᱟ ᱱᱟᱨᱟᱭᱚᱱ ᱢᱩᱨᱢᱩ᱾ ᱱᱤᱭᱟᱹ ᱛᱟᱭᱱᱚᱢ ᱫᱚ ᱠᱚ ᱟᱛᱟᱝ ᱫᱟᱨᱟᱢᱮ ᱠᱟᱱᱟ, ᱟᱹᱰᱤ ᱮᱞᱵᱟᱢ ᱨᱮ ᱨᱩ ᱟᱠᱟᱫ ᱛᱟᱵᱚᱱᱟᱭ ᱠᱟᱞᱤ ᱵᱷᱟᱭ, ᱠᱟᱞᱤ ᱰᱤᱵᱚᱨ᱾ ᱦᱮᱸ, ᱱᱤᱛᱚᱝ ᱫᱚᱠᱚ ᱟᱛᱟᱝ ᱫᱟᱨᱟᱢᱮ ᱠᱟᱱᱟ᱾ ᱱᱤᱛᱚᱝ ᱫᱚᱠᱚ ᱟᱛᱟᱝ ᱫᱟᱨᱟᱢᱮ ᱠᱟᱱᱟ, ᱡᱟᱦᱟᱸᱭ ᱫᱚ ᱡᱤ ᱵᱟᱝᱞᱟ ᱨᱮᱵᱚᱱ ᱧᱮᱞ ᱠᱟᱫᱮᱭᱟ, ᱥᱟᱨᱮᱜᱟᱢᱟ ᱯᱟ ᱨᱮᱵᱚᱱ ᱧᱮᱞ ᱠᱟᱫᱮᱭᱟ, ᱟᱠᱟᱥᱵᱟᱱᱤ ᱫᱩᱨᱚᱫᱚᱨᱥᱚᱱ ᱨᱮ ᱛᱩᱢᱫᱟᱜ ᱢᱟᱹᱫᱟᱹᱲᱤᱭᱟᱹ ᱢᱟᱱᱤᱠᱞᱟᱞ ᱵᱮᱥᱨᱟ᱾ ᱱᱤᱛᱚᱝ ᱫᱚ ᱰᱷᱳᱞ ᱥᱟᱶᱛᱮ ᱴᱟᱢᱟᱠᱮ ᱜᱚᱰᱨᱟᱣᱮᱫ ᱛᱟᱵᱚᱱᱟᱭ, ᱛᱚᱥᱟᱨ ᱵᱟᱹᱵᱩ ᱠᱚ ᱟᱛᱟᱝ ᱫᱟᱨᱟᱢᱮ ᱠᱟᱱᱟ᱾ ᱦᱮᱸ, ᱚᱱᱟ ᱥᱟᱶᱛᱮ ᱡᱟᱦᱟᱸᱭ ᱫᱚ ᱰᱟᱺᱜᱩᱣᱟᱹ ᱢᱚᱱᱮ ᱠᱮᱥᱮᱴ ᱦᱟᱭᱞᱟᱭᱤᱴ ᱞᱮᱫ ᱛᱟᱵᱚᱱᱟᱭ ᱢᱤᱥᱴᱟᱨ ᱞᱚᱠᱠᱷᱤ ᱢᱩᱨᱢᱩ ᱠᱚ ᱟᱛᱟᱝ ᱫᱟᱨᱟᱢ ᱠᱮᱫᱮᱭᱟ᱾ ᱢᱩᱪᱟᱹᱫ ᱨᱮᱫᱚ ᱡᱟᱦᱟᱸᱭ ᱨᱚᱵᱤ, ᱟᱹᱰᱤ ᱮᱞᱵᱟᱢ ᱨᱮ ᱧᱩᱛᱩᱢ ᱯᱮ ᱟᱸᱡᱚᱢ ᱠᱟᱫ ᱛᱟᱭᱟ, ᱩᱱᱤ ᱫᱚ ᱚᱨᱜᱟᱱ ᱢᱟᱥᱴᱟᱨ ᱦᱩᱭ ᱠᱟᱱᱟᱭ, ᱨᱚᱵᱤ ᱵᱟᱹᱵᱩ᱾ ᱟᱪᱪᱷᱟ, ᱱᱤᱭᱟᱹ ᱩᱥᱩᱞ ᱯᱤᱸᱰᱟᱹ ᱪᱷᱟᱢᱰᱟ ᱞᱟᱛᱟᱨ ᱨᱮ ᱯᱨᱚᱥᱟᱱᱛᱚ ᱰᱟᱱᱥ ᱜᱨᱩᱯ, ᱯᱨᱚᱥᱟᱱᱛᱚ ᱰᱟᱱᱥ ᱜᱨᱩᱯ, ᱯᱨᱚᱥᱟᱱᱛᱚ ᱰᱟᱱᱥ ᱜᱨᱩᱯ ᱥᱟᱱᱟᱢ ᱠᱚᱯᱮ ᱦᱤᱡᱩᱜᱼᱟ᱾ ᱯᱨᱚᱥᱟᱱᱛᱚ ᱰᱟᱱᱥ ᱜᱨᱩᱯ ᱟᱯᱮ ᱥᱟᱱᱟᱢ ᱠᱚᱯᱮ ᱦᱤᱡᱩᱜᱼᱟ᱾ ᱡᱟᱦᱟᱸᱭ ᱫᱚ ᱯᱨᱚᱥᱟᱱᱛᱚ ᱞᱮ ᱞᱟᱹᱭᱮᱜᱼᱟ, ᱡᱟᱦᱟᱸᱭ ᱫᱚ ᱴᱤᱜ ᱴᱚᱲᱚᱜ ᱴᱷᱚᱯᱚᱝ ᱴᱩᱰᱩ ᱟᱵᱚ ᱠᱚ ᱛᱟᱞᱟᱨᱮ ᱵᱟᱹᱱᱩᱜᱼᱟ, ᱩᱱᱤᱭᱟᱜ ᱡᱟᱸᱜᱟ ᱯᱚᱭᱨᱟᱱᱤ ᱰᱚᱵᱚᱜ ᱡᱚᱦᱟᱨ ᱮᱢ ᱠᱟᱛᱮ ᱩᱱᱤᱭᱟᱜ ᱫᱚᱞ ᱨᱮᱭ ᱠᱟᱹᱢᱤ ᱠᱟᱱ ᱛᱟᱦᱮᱸᱫ ᱯᱨᱚᱥᱟᱱᱛᱚ ᱦᱟᱸᱥᱫᱟ, ᱟᱡ ᱨᱮᱱ ᱰᱟᱱᱥ ᱜᱨᱩᱯ ᱥᱟᱶᱛᱮ ᱢᱟᱹᱭ ᱛᱟᱠᱚ ᱥᱟᱶᱛᱮ ᱵᱟᱹᱵᱩ ᱛᱟᱠᱚ ᱱᱤᱭᱟᱹ ᱩᱥᱩᱞ ᱯᱤᱸᱰᱟᱹ ᱪᱷᱟᱢᱰᱟ ᱞᱟᱛᱟᱨ ᱯᱮ ᱥᱚᱨ ᱥᱮᱴᱮᱨᱚᱜ ᱠᱟᱱᱟ᱾ ᱥᱟᱶᱛᱮ ᱰᱟᱱᱥ ᱢᱟᱹᱭ ᱛᱟᱠᱚ᱾ ᱦᱚᱸᱜᱼᱚᱭ ᱯᱟᱹᱭᱞᱟᱹ ᱨᱮ ᱡᱟᱦᱟᱸᱭ ᱠᱚ ᱟᱛᱟᱝ ᱫᱟᱨᱟᱢᱮᱭᱟ, ᱱᱩᱭ ᱯᱟᱹᱭᱞᱟᱹ ᱨᱮᱠᱚ ᱟᱛᱟᱝ ᱫᱟᱨᱟᱢᱮ ᱠᱟᱱᱟ, ᱱᱩᱭ ᱜᱮᱠᱚ ᱢᱮᱛᱟᱭ ᱠᱟᱱᱟ ᱰᱟᱱᱥ ᱢᱟᱥᱴᱟᱨ ᱯᱨᱚᱥᱟᱱᱛᱚ ᱦᱟᱸᱥᱫᱟ᱾ ᱥᱮᱠᱮᱱᱰ ᱨᱮ ᱢᱮᱱᱟᱭ ᱛᱟᱵᱚᱱᱟᱭ ᱥᱟᱹᱜᱩᱱ ᱢᱟᱱᱰᱤ᱾ ᱦᱮᱸ, ᱢᱩᱪᱟᱹᱫ ᱨᱮᱫᱚ ᱢᱮᱱᱟᱭᱟ ᱢᱚᱱᱳᱨᱚᱧᱡᱚᱱ ᱢᱟᱱᱰᱤ ᱟᱨ ᱦᱚᱯᱚᱱ ᱢᱟᱹᱭ ᱯᱟᱹᱨᱥᱤ, ᱦᱚᱯᱚᱱ ᱢᱟᱹᱭ, ᱚᱱᱟ ᱛᱟᱭᱱᱚᱢ ᱨᱮ ᱢᱮᱱᱟᱭᱟᱭ ᱥᱚᱧᱪᱤᱛᱟ, ᱦᱚᱯᱚᱱ ᱢᱟᱹᱭ᱾ ᱟᱨ ᱢᱩᱪᱟᱹᱫ ᱨᱮᱫᱚ ᱡᱟᱹᱱᱤᱡ ᱟᱹᱰᱤ ᱮᱞᱵᱟᱢ ᱨᱮᱯᱮ ᱧᱮᱞ ᱟᱠᱟᱫᱮᱭᱟ, ᱟᱹᱰᱤ ᱮᱞᱵᱟᱢ ᱮ ᱵᱮᱱᱟᱣ ᱟᱠᱟᱫ, ᱥᱚᱨᱴ ᱵᱷᱤᱰᱤᱭᱳ ᱯᱷᱤᱞᱢ ᱠᱚᱭ ᱠᱚᱨᱟᱣ ᱠᱟᱫᱟᱭ, ᱪᱟᱱᱫᱟᱱ ᱵᱮᱥᱨᱟ᱾ ᱥᱟᱶ ᱥᱟᱶᱛᱮᱧ ᱱᱮᱦᱚᱨ ᱟᱠᱚᱣᱟ ᱠᱚᱢᱤᱴᱤ ᱨᱮᱱ ᱠᱩᱲᱤ ᱜᱤᱫᱽᱨᱟᱹ ᱠᱚᱫᱚ ᱟᱨᱦᱚᱸ ᱢᱮᱱᱟᱜᱼᱟ, ᱡᱟᱦᱟᱸᱭ ᱵᱤᱱᱟ ᱱᱚᱣᱟ ᱚᱨᱠᱮᱥᱴᱨᱟ ᱵᱟ ᱯᱨᱳᱜᱨᱟᱢ ᱠᱳᱱᱳ ᱪᱟᱹᱞᱩ ᱜᱮ ᱵᱟᱝ ᱜᱟᱱᱚᱜᱼᱟ, ᱥᱮ ᱡᱟᱦᱟᱸᱭᱟᱜ ᱨᱚᱲ ᱞᱟᱸᱫᱟ ᱛᱮ ᱱᱚᱣᱟ ᱯᱨᱳᱜᱨᱟᱢ ᱨᱚᱲ ᱞᱟᱸᱫᱟ ᱛᱮ ᱵᱟᱝ ᱟᱸᱫᱳᱲᱚᱜ, ᱩᱱᱤ ᱜᱮ ᱫᱟᱫᱟ ᱦᱩᱭᱩᱜ ᱠᱟᱱᱟᱭ ᱢᱤᱥᱴᱟᱨ ᱚᱪᱚᱞ ᱵᱟᱥᱠᱮ᱾ ᱛᱚ ᱟᱛᱟᱝ ᱫᱟᱨᱟᱢᱮ ᱠᱟᱱᱟᱭ ᱟᱞᱮᱨᱮᱱ ᱠᱚᱢᱤᱴᱤᱭᱟᱹ ᱢᱟᱹᱭ᱾ ᱦᱮᱞᱳ᱾ ᱢᱟ ᱮᱱᱠᱷᱟᱱ ᱛᱮᱦᱮᱧᱟᱜ ᱥᱟᱹᱜᱩᱱ ᱧᱤᱫᱟᱹ ᱨᱮᱱᱟᱜ ᱥᱟᱹᱜᱩᱱ ᱠᱟᱹᱢᱤ ᱦᱚᱨᱟ ᱢᱟ ᱟᱫᱚ ᱛᱮᱦᱮᱧ ᱫᱚ ᱮᱛᱚᱦᱚᱵ ᱛᱟᱵᱚᱱ ᱯᱮ ᱟᱨ ᱱᱟᱭᱛᱮ ᱱᱟᱯᱟᱭ ᱛᱮ ᱵᱟᱲᱮ ᱡᱮᱢᱚᱱ ᱯᱨᱳᱜᱨᱟᱢ ᱵᱚᱱ ᱪᱟᱹᱞᱩ ᱤᱫᱤ᱾